ᱴᱚᱞᱟ ᱨᱤᱱᱤᱡ ᱠᱚᱲᱟ ᱠᱩᱲᱤ ᱡᱚᱛᱚᱭᱤᱡ ᱟᱵᱚᱭᱤᱡ ᱥᱚᱢᱯᱚᱛᱤ᱾ ᱱᱤᱱᱟᱹᱜ ᱢᱟᱨᱟᱝ ᱜᱤᱫᱽᱨᱟᱹ ᱠᱷᱚᱱᱟᱜ ᱱᱤᱱᱟᱹᱜ ᱢᱟᱨᱟᱝ ᱫᱷᱟᱹᱨᱤᱡ, ᱱᱤᱱᱟᱹᱜ ᱢᱟᱨᱟᱝ ᱠᱩᱲᱤ ᱜᱤᱫᱽᱨᱟᱹ ᱛᱮᱦᱮᱧ ᱚᱠᱚᱭᱟᱜ ᱵᱟᱯᱞᱟ ᱦᱩᱭᱩᱜ ᱠᱟᱱᱟ, ᱟᱯᱮ ᱟᱭᱳ ᱦᱚᱲ ᱠᱚᱜᱮ ᱱᱟᱦᱟᱜ ᱢᱟᱹᱡᱷᱤ ᱵᱩᱰᱷᱤ ᱯᱮ ᱥᱟᱵ ᱴᱷᱤᱠᱮᱭᱟ, ᱢᱮᱛᱟᱭ ᱯᱮ ᱱᱩᱭ ᱛᱤᱛᱨᱤ ᱠᱩᱲᱤᱭᱟᱵᱚᱱ᱾ ᱢᱮᱛᱟᱭᱟ ᱵᱚᱱ ᱥᱮ ᱵᱟᱝ? ᱱᱩᱭ ᱦᱚᱸ ᱜᱮ ᱟᱵᱚᱭᱤᱡ ᱥᱚᱢᱯᱚᱛᱤ ᱠᱟᱱᱟᱭ᱾ ᱠᱤᱱᱛᱩ ᱱᱚᱰᱮ ᱟᱭᱳ ᱵᱟᱵᱟ ᱟᱯᱮ ᱫᱤᱥᱟᱹᱞᱤᱭᱟᱹᱜ ᱠᱟᱱᱟ ᱯᱮ᱾ ᱡᱟᱦᱟᱸ ᱢᱟᱨᱟᱝ ᱢᱟᱨᱟᱝ ᱦᱚᱲ ᱡᱟᱦᱟᱸ ᱠᱚ ᱢᱮᱱᱟ, ᱚᱱᱟ ᱵᱟᱯᱮ ᱠᱷᱟᱹᱛᱤᱨᱟᱜᱼᱟ᱾ ᱧᱩ ᱠᱮᱫ ᱠᱷᱟᱱ ᱫᱚᱯᱮ ᱦᱟᱱᱟ ᱱᱚᱣᱟ ᱯᱮ ᱵᱚᱠᱵᱚᱠᱟᱜᱼᱟ᱾ ᱵᱚᱠᱵᱚᱠᱟᱣᱮᱱ ᱠᱷᱟᱱ ᱫᱚ ᱱᱚᱣᱟ ᱯᱚᱨᱤᱥᱛᱷᱤᱛᱤ ᱱᱚᱝᱠᱟᱜᱼᱟ᱾ ᱱᱤᱛᱚᱜ ᱴᱚᱞᱟ ᱨᱮ ᱡᱟᱦᱟᱸ ᱯᱮ ᱵᱩᱰᱷᱤ ᱮᱨᱟᱜᱼᱟ, ᱪᱮ ᱯᱮ ᱤᱭᱟᱹᱜᱼᱟ, ᱚᱱᱟ ᱨᱮᱱᱟᱜ ᱴᱚᱞᱟ ᱨᱮᱱᱟᱜ ᱞᱟᱸᱫᱟ ᱢᱚᱨᱟᱜ ᱫᱟᱭᱤᱛᱛᱚ ᱚᱱᱟ᱾ ᱢᱤᱫᱴᱟᱝ ᱠᱩᱲᱤ ᱜᱤᱫᱽᱨᱟᱹᱭ ᱱᱚᱝᱠᱟᱜ ᱠᱟᱱᱟ, ᱡᱚᱛᱚ ᱦᱚᱲ ᱜᱟᱯᱟᱞᱢᱟᱨᱟᱣ ᱠᱟᱛᱮ ᱚᱱᱟ ᱵᱚᱱ ᱤᱭᱟᱹ ᱞᱮᱠᱷᱟᱱ ᱫᱚ ᱪᱮᱫ ᱵᱟᱭ ᱦᱩᱭ ᱠᱚᱜᱼᱟ? ᱚᱠᱚᱭ ᱟᱸᱡᱚᱢᱟ? ᱱᱩᱭ ᱨᱚᱲᱮᱫ ᱠᱷᱟᱱ ᱫᱚ ᱱᱩᱭᱟᱜ ᱪᱮᱫ ᱪᱟᱞᱟᱜ ᱠᱟᱱᱟ? ᱱᱩᱭ ᱤᱢᱟᱹᱧ ᱠᱟᱱᱟ? ᱦᱮᱸ? ᱚᱱᱠᱟ ᱠᱚ ᱢᱮᱱᱟ ᱪᱮ? ᱟᱨᱮ, ᱤᱧ ᱢᱟᱹᱡᱷᱤ ᱛᱷᱟᱱ ᱪᱮᱫ ᱞᱩᱜᱩᱱ ᱫᱚ ᱪᱮᱫ ᱟᱡᱟᱜ ᱛᱟᱭ ᱪᱮᱫ ᱪᱟᱞᱟᱜ ᱠᱟᱱᱟ? ᱟᱡᱟᱜ ᱪᱮᱫ ᱢᱮᱱᱟᱜᱼᱟ? ᱟᱪᱪᱷᱟ, ᱤᱧᱟᱹᱜ ᱵᱟᱹᱱᱩᱜᱼᱟ, ᱟᱯᱮᱭᱟᱜ ᱛᱚ ᱢᱮᱱᱟᱜᱼᱟ᱾ ᱤᱧ ᱫᱚ ᱟᱯᱮᱭᱟᱜ ᱫᱚ ᱵᱟᱹᱲᱤᱡ ᱫᱚ ᱵᱟᱹᱧ ᱢᱮᱱᱮᱫᱼᱟ᱾ ᱱᱚᱣᱟ ᱴᱚᱞᱟ ᱨᱤᱱᱤᱡ ᱡᱟᱦᱟᱸ ᱛᱤᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱟᱱ, ᱱᱩᱠᱩ ᱡᱚᱛᱚ ᱟᱵᱚᱭᱤᱡ᱾ ᱱᱤᱛᱚᱜ ᱡᱚᱛᱚ ᱦᱚᱲ ᱟᱭᱳ ᱵᱟᱵᱟ ᱵᱚᱱ ᱱᱚᱝᱠᱟ ᱟᱠᱟᱱᱟ, ᱧᱮᱞ ᱠᱚᱯᱮ, ᱟᱫᱷᱟ ᱥᱚᱫᱟ ᱠᱚᱲᱟ ᱜᱤᱫᱽᱨᱟᱹ ᱡᱚᱛᱚ ᱧᱩᱢ ᱠᱟᱛᱮᱫ ᱠᱚ ᱠᱚᱸᱰᱮᱞᱚᱜ ᱠᱟᱱᱟ᱾ ᱱᱩᱠᱩ ᱨᱚᱲ ᱠᱚ ᱠᱷᱟᱱ ᱟᱢ ᱫᱚᱢ ᱮᱢᱚᱜ ᱠᱟᱱᱟ? ᱛᱮᱦᱮᱧ ᱚᱱᱮ ᱚᱱᱟ ᱛᱤᱱᱟᱹᱜ ᱜᱟᱱ ᱡᱤᱱᱤᱥ ᱡᱩᱫᱤ ᱵᱟᱠᱚ ᱤᱭᱟᱹᱭᱟ, ᱱᱚᱝᱠᱟ ᱜᱮ ᱦᱟᱹᱱᱤ ᱯᱮ ᱫᱚᱥᱮᱭᱟ, ᱱᱟᱹᱭ ᱱᱚᱝᱠᱟ ᱜᱮ, ᱱᱚᱝᱠᱟ ᱜᱮ, ᱟᱨ ᱱᱤᱡᱮᱨ ᱠᱩᱲᱤ ᱜᱤᱫᱽᱨᱟᱹ ᱱᱚᱝᱠᱟ ᱜᱮ ᱯᱷᱳᱭ ᱵᱚᱱ ᱟᱲᱟᱜ ᱟᱠᱚᱣᱟ, ᱦᱟᱹᱱᱤ ᱵᱚᱱ ᱫᱚᱥᱮᱭᱟ, ᱱᱟᱹᱭ ᱵᱚᱱ ᱫᱚᱥᱮᱭᱟ, ᱛᱟᱨᱯᱚᱨᱮ ᱵᱚᱱ ᱜᱷᱮᱨᱟ ᱜᱷᱚᱱᱴᱚᱜᱼᱟ, ᱛᱟᱨᱯᱚᱨᱮ ᱵᱚᱱ ᱢᱮᱱᱟ, "ᱵᱟᱝᱟ, ᱱᱩᱭ ᱱᱚᱝᱠᱟᱭᱟ, ᱱᱩᱭ ᱱᱚᱝᱠᱟᱭᱟ", ᱚᱠᱚᱭ ᱦᱚᱸ ᱵᱟᱠᱚ ᱱᱚᱝᱠᱟᱭᱟ᱾ ᱢᱩᱲᱚ ᱠᱟᱨᱚᱱ ᱫᱚ ᱦᱩᱭᱩᱜ ᱠᱟᱱᱟ ᱚᱲᱟᱜ ᱨᱮᱜᱮ᱾ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱡᱟᱦᱟᱸ ᱨᱮᱜᱮ ᱛᱮᱦᱮᱧ ᱡᱟᱦᱟᱸ ᱜᱮ ᱠᱷᱚᱱᱟᱜ ᱜᱮ ᱟᱯᱮ ᱵᱟᱹᱦᱩ ᱵᱤᱴᱤ ᱠᱟᱛᱮ ᱯᱮ ᱦᱮᱡ ᱟᱠᱟᱱᱟ, ᱟᱨ ᱱᱚᱣᱟ ᱚᱲᱟᱜ ᱨᱮᱱᱟᱝ ᱫᱚ ᱱᱚᱰᱮᱱᱟᱜ ᱞᱮᱠᱟ ᱜᱮ ᱪᱟᱹᱞᱩᱜᱼᱟ, ᱚᱸᱰᱮᱱᱟᱜ ᱞᱮᱠᱟ ᱜᱮ ᱪᱟᱹᱞᱩᱜᱼᱟ᱾ ᱡᱩᱫᱤ ᱦᱟᱱᱟᱨ ᱦᱚᱧᱦᱟᱨ ᱨᱮᱱᱟᱝ ᱱᱚᱰᱮ ᱥᱚᱜᱮᱜᱼᱟ, ᱤᱱᱟᱹᱜ ᱠᱷᱟᱱ ᱚᱱᱟ ᱠᱚᱲᱟ ᱠᱩᱲᱤ ᱨᱟᱹᱯᱩᱫᱚᱜᱼᱟ᱾ ᱡᱟᱦᱟᱸ ᱨᱮᱜᱮ ᱤᱧᱤᱧ ᱧᱮᱞ ᱟᱠᱟᱫ, ᱫᱚᱨᱵᱟᱨᱤᱧ ᱫᱩᱲᱩᱵ ᱟᱠᱟᱱᱟ, ᱚᱱᱟ ᱨᱮᱜᱮ ᱦᱩᱭᱩᱜ ᱠᱟᱱᱟ᱾ ᱛᱮᱦᱮᱧ ᱟᱯᱮ ᱱᱚᱣᱟ ᱴᱚᱞᱟ ᱨᱮᱱᱟᱜ ᱠᱟᱛᱷᱟ ᱫᱚ ᱤᱧ ᱫᱚ ᱧᱮᱞᱮᱫ ᱟᱹᱧ, ᱵᱟᱦᱨᱮ ᱨᱮᱱᱟᱝ ᱦᱚᱸᱧ ᱧᱮᱞᱮᱫᱼᱟ᱾ ᱫᱮ, ᱤᱧ ᱦᱚᱯᱚᱱ ᱮᱨᱟ ᱛᱤᱧ ᱚᱸᱰᱮ ᱡᱟᱶᱟᱭ ᱠᱟᱱᱟ, ᱪᱮᱫ ᱞᱮᱠᱟᱛᱮ ᱠᱷᱟᱴᱟᱜᱼᱟ, ᱚᱱᱟ ᱫᱚ ᱵᱟᱵᱚᱱ ᱪᱤᱱᱛᱟᱹ ᱠᱟᱜᱼᱟ᱾ ᱡᱟᱦᱟᱸ ᱛᱤᱱᱟᱹᱜ ᱵᱷᱳᱨ ᱱᱚᱣᱟ ᱵᱟᱵᱚᱱ ᱪᱤᱱᱛᱟᱹᱭᱟ, ᱤᱱᱟᱹᱜ ᱠᱷᱟᱱ ᱫᱚ ᱡᱚᱛᱚ ᱵᱟᱹᱦᱩ ᱠᱩᱲᱤ ᱜᱮ ᱱᱚᱝᱠᱟ ᱠᱚ ᱦᱩᱭᱩᱜᱼᱟ᱾ ᱟᱯᱮ ᱦᱚᱸ ᱵᱟᱹᱦᱩ ᱵᱤᱴᱤ ᱯᱮ ᱟᱹᱜᱩ ᱠᱚᱣᱟ, ᱩᱱᱠᱩ ᱦᱚᱸᱠᱚ ᱚᱱᱠᱟᱜᱼᱟ᱾ ᱟᱨ ᱚᱠᱟ ᱡᱟᱭᱜᱟ ᱫᱚ ᱚᱲᱟᱜ ᱛᱮ ᱵᱚᱞᱚᱜ ᱨᱮᱦᱚᱸ ᱫᱚᱨᱠᱟᱨ, ᱚᱠᱟ ᱡᱟᱭᱜᱟ ᱫᱚ ᱵᱟᱝ᱾ ᱡᱩᱫᱤ ᱠᱷᱟᱹᱞᱤ ᱚᱠᱟᱨᱮ ᱟᱢ ᱡᱩᱫᱤ ᱚᱠᱟᱨᱮ ᱪᱮᱫ ᱛᱮᱢ ᱤᱭᱟᱹ ᱜᱚᱫ ᱮᱱᱟ, ᱯᱮᱲᱟ ᱜᱚᱫ ᱮᱱᱟᱢ, ᱡᱚᱛᱚ ᱡᱟᱭᱜᱟ ᱨᱮ ᱵᱟᱝ᱾ ᱤᱧᱟᱹᱜ ᱚᱲᱟᱜ ᱨᱮᱢᱟ ᱦᱟᱡᱟᱨ ᱪᱷᱟᱹᱛᱤᱠ ᱠᱚ ᱦᱤᱡᱩᱜ ᱠᱟᱱᱟ, ᱮᱱᱦᱚᱸ ᱜᱮ ᱟᱞᱮᱭᱟᱜ ᱫᱚ ᱵᱟᱞᱟᱱᱥ ᱠᱟᱛᱮ ᱞᱮ ᱫᱚᱦᱚ ᱟᱠᱟᱫᱟ᱾ ᱢᱟᱱᱮ ᱞᱮ ᱵᱟᱲᱟᱭ ᱟᱠᱟᱫᱼᱟ ᱱᱚᱣᱟ ᱡᱤᱱᱤᱥ ᱫᱤᱥᱚᱢ ᱨᱮ ᱱᱚᱝᱠᱟ ᱦᱩᱭᱩᱜ ᱠᱟᱱᱟ, ᱟᱞᱮ ᱟᱞᱚ ᱞᱮ ᱯᱟᱲᱟᱜ ᱢᱟ ᱢᱮᱱᱛᱮ ᱵᱚᱛᱚᱨ ᱫᱚ ᱟᱞᱮ ᱦᱚᱸ ᱵᱚᱞᱚ ᱟᱞᱮ ᱠᱟᱱᱟ᱾ ᱠᱤᱱᱛᱩ ᱟᱯᱮ ᱫᱚ ᱪᱮᱫ? ᱧᱩ ᱠᱮᱫ ᱠᱷᱟᱱ ᱪᱷᱟᱲᱟᱣ ᱢᱟᱨ ᱜᱩᱞᱤ, ᱟᱠᱚ ᱛᱮᱠᱚ ᱱᱚᱝᱠᱟᱭᱮᱫᱼᱟ᱾ ᱚᱠᱚᱭ ᱪᱮᱫ ᱵᱚᱱ ᱪᱤᱠᱟᱹᱭᱟ, ᱚᱱᱟ ᱫᱚ, ᱚᱱᱟ ᱦᱩᱸᱥᱤᱭᱟᱹᱨ ᱛᱟᱦᱮᱱ ᱫᱚᱨᱠᱟᱨ ᱠᱟᱱᱟ᱾ ᱛᱮᱦᱮᱧ ᱢᱤᱫ ᱦᱚᱲ ᱠᱟᱹᱢᱤ ᱪᱟᱞᱟᱣ ᱮᱱᱟᱭ, ᱡᱩᱫᱤ ᱟᱭᱳᱼᱵᱟᱵᱟ ᱱᱚᱣᱟ ᱴᱚᱞᱟ ᱨᱤᱱᱤᱡ ᱠᱟᱱᱟ ᱠᱚ, ᱩᱱᱠᱩᱣᱟᱜ ᱦᱚᱸ ᱜᱩᱨᱩ ᱫᱟᱭᱤᱛᱛᱚ ᱢᱮᱱᱟᱜᱼᱟ, ᱜᱟᱯᱟᱞᱢᱟᱨᱟᱣ ᱚᱲᱟᱜ ᱦᱚᱲ ᱥᱟᱞᱟᱜ ᱦᱩᱭᱩᱜᱼᱟ᱾ ᱟᱯᱮ ᱢᱟᱯᱮ ᱱᱚᱝᱠᱟ ᱠᱟᱛᱮ ᱯᱮ ᱫᱚᱦᱚ ᱠᱟᱜ ᱠᱟᱱᱟ, ᱤᱧᱟᱹᱜ ᱠᱟᱛᱷᱟ ᱨᱮ ᱪᱟᱞᱟᱜ ᱢᱟ, ᱱᱚᱣᱟ ᱫᱚ ᱵᱟᱭ ᱦᱩᱭᱩᱜᱼᱟ, ᱱᱚᱣᱟ ᱫᱚ ᱵᱟᱭ ᱦᱩᱭᱩᱜᱼᱟ᱾ ᱛᱮᱦᱮᱧ ᱡᱟᱦᱟᱸ ᱜᱮ ᱴᱚᱞᱟ ᱨᱤᱱᱤᱡ ᱴᱚᱞᱟ ᱨᱮᱯᱮ ᱡᱟᱶᱟᱭ ᱠᱟᱱ ᱨᱮᱦᱚᱸ ᱜᱮ ᱱᱚᱣᱟ ᱴᱚᱞᱟ ᱨᱮᱱᱟᱜ ᱢᱚᱦᱚᱛ ᱫᱚ ᱵᱟᱧᱪᱟᱣ ᱯᱮ ᱦᱩᱭᱩᱜᱼᱟ᱾ ᱟᱨ ᱫᱤᱱ ᱜᱮ ᱱᱚᱛᱮ ᱠᱷᱚᱱᱟᱜ ᱦᱟᱞᱚ ᱦᱟᱞᱚ ᱛᱮᱯᱮ ᱪᱟᱞᱟᱣ ᱮᱱᱟ, ᱦᱟᱱᱛᱮ ᱨᱮ ᱪᱮᱫ ᱯᱮ ᱦᱟᱞᱚ ᱠᱟᱜ ᱠᱟᱱᱟ, ᱵᱟᱹᱲᱤᱡ ᱠᱟᱜ ᱠᱟᱱᱟ ᱯᱮ, ᱚᱠᱚᱭ ᱦᱚᱸ ᱵᱟᱭ ᱯᱟᱸᱡᱟ ᱯᱮᱭᱟ᱾ ᱢᱚᱬᱮ ᱦᱚᱲ ᱫᱚ ᱵᱟᱠᱚ ᱯᱟᱸᱡᱟᱦᱟ, ᱠᱮᱵᱚᱞ ᱟᱭᱳ ᱵᱟᱵᱟ ᱠᱟᱹᱴᱤᱡ ᱠᱚ ᱵᱟᱲᱟᱭ ᱧᱚᱜᱟ, ᱚᱱᱟ ᱚᱲᱟᱜ ᱨᱤᱱᱤᱡ ᱦᱚᱲ᱾ ᱩᱱᱤ ᱦᱚᱸ ᱡᱩᱫᱤ ᱚᱲᱟᱜ ᱦᱚᱲ ᱵᱷᱤᱛᱤᱨ ᱨᱮ ᱯᱚᱴ ᱵᱟᱭ ᱛᱟᱦᱮᱱᱟ, ᱛᱮᱦᱮᱧ ᱱᱚᱣᱟ ᱱᱚᱝᱠᱟ ᱦᱩᱭᱩᱜᱼᱟ᱾ ᱛᱮᱦᱮᱧ ᱦᱩᱭᱩᱜ ᱨᱮᱱᱟᱜ ᱠᱟᱨᱚᱱ ᱫᱚ ᱦᱩᱭᱩᱜ ᱠᱟᱱᱟ, ᱢᱤᱫ ᱯᱟᱦᱴᱟ ᱫᱚᱥ ᱫᱚ ᱵᱟᱝ, ᱵᱟᱱᱟᱨ ᱯᱟᱦᱴᱟ ᱜᱮ ᱢᱮᱱᱟᱜᱼᱟ᱾ ᱠᱤᱱᱛᱩ ᱟᱵᱚ ᱦᱟᱹᱱᱤ ᱱᱩᱭ ᱫᱚ ᱵᱟᱵᱚᱱ ᱫᱚᱥᱮᱭᱟ, ᱱᱩᱭ ᱱᱚᱰᱮ ᱱᱚᱝᱠᱟ ᱤᱭᱟᱹ ᱜᱚᱫ ᱠᱮᱫᱟ, ᱧᱩ ᱵᱩᱞ ᱴᱷᱤᱠ ᱮᱱᱟ, ᱵᱷᱟᱹᱣ ᱠᱟᱫᱟ᱾ ᱟᱹᱵᱤᱱ ᱵᱤᱱ ᱯᱟᱹᱪᱷᱞᱟᱹ ᱦᱟᱹᱠᱤᱱ᱾ ᱟᱭᱳ ᱵᱟᱵᱟ ᱠᱟᱹᱴᱤᱡ ᱡᱩᱫᱤ ᱵᱚᱱ ᱤᱭᱟᱹᱜᱼᱟ, ᱟᱵᱤᱱ ᱴᱚᱞᱟ ᱨᱮ ᱵᱟᱝᱟ, ᱤᱧ ᱜᱤᱫᱽᱨᱟᱹ ᱪᱮᱛᱟᱱ ᱨᱮ ᱟᱢ ᱛᱚᱫᱟᱨᱚᱠ ᱢᱮ᱾ ᱚᱠᱚᱭ ᱵᱟᱹᱦᱩ ᱵᱤᱴᱤ ᱪᱮᱛᱟᱱ ᱨᱮᱦᱚᱸ ᱚᱠᱚᱭ ᱢᱤᱫ ᱦᱚᱲ ᱵᱟᱦᱨᱮ ᱛᱮ ᱞᱟᱹᱭ ᱜᱚᱫᱮᱜᱼᱟ, ᱫᱮᱠᱷᱚ ᱡᱮ ᱟᱢᱤᱡ ᱵᱟᱹᱦᱩ ᱛᱟᱢᱮ ᱱᱚᱝᱠᱟᱜ ᱠᱟᱱᱟ᱾ ᱟᱨ ᱛᱤᱥ ᱨᱮᱦᱚᱸ ᱡᱟᱦᱟᱱᱟᱜ ᱜᱮ ᱦᱩᱭᱩᱜᱼᱟ, ᱵᱚᱨᱚᱝ ᱱᱚᱰᱮ ᱡᱚᱛᱚ ᱦᱚᱲ ᱛᱮ ᱠᱚᱲᱟ ᱠᱩᱲᱤ ᱫᱩᱲᱩᱵ ᱠᱟᱛᱮ ᱵᱚᱱ ᱜᱟᱯᱟᱞᱢᱟᱨᱟᱣ ᱮᱫᱟ, ᱟᱞᱚ ᱯᱮ ᱨᱚᱲᱟ᱾ ᱢᱤᱢᱤᱫᱴᱟᱝ ᱠᱷᱮᱛᱨᱚ ᱨᱮᱦᱚᱸᱧ ᱟᱸᱡᱚᱢᱮᱜᱼᱟ, ᱛᱤᱱᱟᱹᱜ ᱜᱟᱱ ᱫᱚ ᱦᱮᱨᱮᱞ ᱛᱟᱠᱚ ᱦᱚᱸᱠᱚ ᱵᱟᱹᱭᱥᱟᱹᱣ ᱤᱫᱤᱭᱟ ᱠᱚ᱾ ᱦᱮᱨᱮᱞ ᱵᱟᱹᱭᱥᱟᱹᱣ ᱢᱤᱫᱴᱮᱱ ᱟᱹᱰᱤ ᱢᱟᱨᱟᱝ ᱠᱷᱟᱨᱟᱯ ᱜᱩᱱ᱾ ᱱᱚᱣᱟ ᱛᱤᱥ ᱨᱮᱦᱚᱸ ᱟᱞᱚᱯᱮ ᱠᱟᱹᱢᱤᱭᱟ᱾ ᱤᱧ ᱵᱟᱹᱧ ᱮᱨᱟ ᱟᱠᱟᱱᱟ, ᱠᱤᱱᱛᱩ ᱤᱧ ᱫᱚᱧ ᱚᱱᱩᱵᱷᱚᱵᱮᱫᱼᱟ᱾ ᱡᱟᱦᱟᱸ ᱨᱮᱜᱮ ᱡᱟᱦᱟᱸ ᱦᱩᱭᱩᱜ, ᱱᱮᱭᱟᱣ ᱛᱟᱯᱟᱢ ᱢᱮᱱᱟᱜ ᱜᱮᱭᱟ᱾ ᱟᱨ ᱟᱯᱮ ᱠᱚᱲᱟ ᱠᱚ ᱩᱯᱨᱩᱢ ᱫᱚᱠᱚ ᱢᱟᱱᱮ, ᱵᱟᱹᱦᱩ ᱠᱩᱲᱤ ᱠᱚ ᱱᱚᱝᱠᱟ ᱤᱭᱟᱹ ᱞᱮᱠᱟ ᱯᱮ ᱫᱮᱠᱷᱟᱣᱟ, ᱚᱱᱟ ᱚᱵᱚᱨ ᱥᱚᱢᱟᱡᱽ ᱫᱚ ᱟᱞᱚᱯᱮ ᱫᱮᱠᱷᱟᱣᱟ᱾ ᱚᱵᱚᱨ ᱥᱚᱢᱟᱡᱽ ᱫᱮᱠᱷᱟᱣ ᱞᱮᱠᱷᱟᱱ ᱫᱚ ᱟᱠᱚ ᱦᱚᱸ ᱢᱚᱱᱮ ᱡᱤᱣᱤ ᱨᱮᱫᱚ ᱟᱠᱚ ᱦᱚᱸᱠᱚ ᱦᱚᱲ ᱡᱤᱣᱤ ᱦᱚᱲ ᱢᱚᱛᱚ᱾ ᱟᱠᱚ ᱦᱚᱸ ᱵᱟᱫᱷᱟ ᱵᱩᱡᱷᱟᱹᱣ ᱟᱠᱚᱣᱟ, ᱟᱠᱚ ᱦᱚᱸ ᱟᱹᱲᱤᱥ ᱵᱩᱡᱷᱟᱹᱣ ᱟᱠᱚᱣᱟ᱾ ᱪᱮᱫ ᱠᱚᱨᱮ ᱪᱚᱝ ᱟᱠᱚᱣᱟᱜ ᱴᱟᱴᱚᱣᱟᱥ ᱛᱟᱦᱮᱱᱟ, ᱪᱮᱫ ᱠᱚᱨᱮ ᱪᱚᱝ ᱟᱠᱚᱣᱟᱜ ᱟᱸᱥ ᱛᱟᱦᱮᱱᱟ, ᱚᱱᱟ ᱫᱚ ᱜᱟᱯᱟᱞᱢᱟᱨᱟᱣ ᱛᱮ ᱥᱮᱬᱟᱭ ᱢᱮ᱾ ᱡᱟᱦᱟᱸ ᱨᱮ ᱜᱟᱯᱟᱞᱢᱟᱨᱟᱣ ᱴᱷᱤᱠ ᱵᱟᱭ ᱦᱩᱭᱩᱜᱼᱟ, ᱚᱸᱰᱮ ᱫᱚ ᱵᱟᱹᱲᱤᱡ ᱜᱮ ᱦᱩᱭᱩᱜᱼᱟ᱾ ᱛᱮᱦᱮᱧ ᱟᱹᱛᱩ ᱨᱮ ᱟᱵᱚ ᱫᱚᱥ ᱫᱚᱨᱠᱟᱨ ᱠᱟᱱᱟ, ᱩᱱᱠᱤᱱ ᱦᱚᱲ ᱪᱮᱫ ᱞᱟᱵᱷ ᱵᱚᱱ ᱧᱟᱢᱟ? ᱛᱮᱦᱮᱧ ᱥᱚᱢᱚᱭ ᱛᱟᱵᱚᱱ ᱵᱚᱨᱵᱟᱫ᱾ ᱟᱨ ᱱᱚᱣᱟ ᱟᱹᱛᱩ ᱫᱤᱥᱚᱢ ᱨᱮᱱᱟᱜ ᱟᱺᱜᱤᱵᱷᱟᱨᱟ ᱫᱚ ᱡᱚᱛᱚ ᱦᱚᱲᱟᱜ ᱢᱮᱱᱟᱜᱼᱟ᱾ ᱤᱧᱟᱹᱜ ᱡᱟᱦᱟᱸ ᱛᱤᱱᱟᱹᱜ ᱢᱮᱱᱟᱜᱼᱟ, ᱟᱯᱮᱭᱟᱜ, ᱤᱧ ᱪᱤᱞᱤ ᱦᱚᱸ ᱛᱤᱧ ᱵᱟᱹᱱᱩᱜ ᱠᱚ ᱨᱮᱦᱚᱸ ᱜᱮ ᱪᱮᱫ ᱤᱧ ᱢᱮᱱᱟᱜ ᱠᱚᱣᱟ, ᱱᱚᱣᱟ ᱴᱚᱞᱟ ᱨᱮᱱ ᱦᱚᱲ ᱜᱮ ᱢᱮᱱᱟᱜ ᱠᱚᱣᱟ᱾ ᱤᱧ ᱡᱩᱫᱤ ᱡᱟᱦᱟᱸᱭ ᱯᱮ ᱵᱟᱫᱮ ᱛᱤᱧ ᱛᱟᱦᱮᱱ ᱦᱚᱸ ᱜᱮ, ᱢᱚᱦᱮᱱᱫᱨᱚ ᱵᱟᱹᱵᱩ ᱢᱮᱱ ᱠᱮᱫ ᱞᱮᱠᱟ, ᱢᱤᱫ ᱫᱷᱟᱣ ᱢᱮᱱ ᱠᱮᱫ ᱞᱮᱠᱟ, ᱫᱟᱫᱟ ᱱᱚᱝᱠᱟ ᱱᱚᱝᱠᱟ ᱢᱮᱛᱟᱭ ᱠᱤᱱ ᱪᱚᱴ ᱪᱟᱸᱫᱚ ᱨᱮ᱾ ᱪᱚᱴ ᱪᱟᱸᱫᱚ ᱴᱷᱮᱱ ᱤᱧ ᱪᱟᱞᱟᱣ ᱠᱟᱱᱟ᱾ ᱚᱠᱟᱨᱮᱧ ᱵᱷᱩᱞᱮᱧ ᱠᱩᱞᱟ? ᱵᱟᱭ ᱴᱷᱤᱠ ᱛᱤᱧᱟᱹ᱾ ᱟᱨ ᱟᱯᱮ ᱛᱤᱥ ᱨᱮᱦᱚᱸ ᱱᱤᱛᱚᱜ ᱡᱟᱦᱟᱸ ᱜᱮ ᱦᱩᱭᱱᱟ ᱦᱩᱭᱱᱟ, ᱟᱨ ᱱᱚᱣᱟ ᱠᱷᱚᱱᱟᱜ ᱟᱞᱚᱯᱮ ᱱᱚᱝᱠᱟᱭᱟ, ᱡᱮᱢᱚᱱ ᱠᱤ ᱟᱹᱛᱩ ᱫᱤᱥᱚᱢ ᱵᱮᱥ ᱨᱮ ᱵᱚᱱ ᱪᱟᱞᱟᱜᱼᱟ᱾ ᱟᱵᱚᱣᱟᱜ ᱥᱩᱨᱚᱠᱠᱷᱟ ᱫᱚ ᱟᱵᱚ ᱜᱮᱵᱚᱱ ᱴᱷᱤᱠᱟᱹᱭ ᱢᱟ᱾ ᱡᱚᱛᱚ ᱦᱚᱲ ᱥᱟᱞᱟᱜ ᱜᱮᱵᱚᱱ ᱢᱮᱥᱟᱜᱼᱟ, ᱡᱚᱛᱚ ᱦᱚᱲ ᱥᱟᱞᱟᱜ ᱜᱮᱵᱚᱱ ᱜᱟᱯᱟᱞ ᱢᱟᱨᱟᱣᱟ᱾ ᱟᱨ ᱴᱚᱞᱟ ᱨᱮᱦᱚᱸ ᱟᱵᱚ ᱡᱟᱦᱟᱸ ᱴᱚᱞᱟ ᱠᱚ ᱛᱟᱦᱮᱱᱟ, ᱚᱱᱟ ᱫᱚᱞᱟᱞᱤ ᱡᱤᱱᱤᱥ ᱟᱞᱚᱯᱮ ᱟᱫᱮᱨ᱾ ᱫᱚᱞᱟᱞᱤ ᱡᱤᱱᱤᱥ ᱟᱫᱮᱨ ᱠᱮᱫ ᱠᱷᱟᱱ ᱫᱚ ᱡᱚᱛᱚ ᱜᱮ ᱵᱟᱹᱲᱤᱡ᱾ ᱩᱱᱤ ᱢᱚᱱᱛᱮ ᱟᱡ ᱦᱮᱣᱟ᱾ ᱢᱚᱬᱮ ᱠᱟᱹᱴᱤᱡ ᱚᱱᱠᱟ, ᱩᱱᱤ ᱦᱚᱸ ᱨᱚᱲ ᱠᱮᱫᱟ, ᱟᱡ ᱢᱮᱱᱟ ᱤᱧ ᱠᱚ ᱨᱚᱲ ᱠᱟᱱᱟ᱾ ᱟᱨ ᱢᱚᱬᱮ ᱠᱟᱹᱴᱤᱡ ᱚᱱᱠᱟ᱾